Welcome to my new vlog. ᱡᱚᱴᱟᱣ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱡᱚᱛᱚ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱦᱟᱜ ᱟᱹᱰᱤ ᱫᱩᱠ ᱠᱷᱚᱵᱚᱨ ᱟᱹᱜᱩ ᱠᱟᱛᱮ ᱤᱧ ᱦᱮᱡ ᱟᱠᱟᱱᱟ, ᱦᱮᱸ ᱪᱮ᱾ ᱟᱨ ᱛᱮᱦᱮᱧ ᱫᱚ ᱱᱟᱦᱟᱜ ᱚᱱᱟ ᱵᱤᱥᱚᱭ ᱜᱮ ᱱᱟᱦᱟᱜ ᱤᱧ ᱞᱟᱹᱭ ᱧᱚᱜᱟ, ᱦᱮᱸ ᱪᱮ᱾ ᱟᱨ ᱵᱟᱰᱟᱭ ᱜᱮᱭᱟ ᱯᱮ ᱯᱟᱞᱮᱱ, ᱡᱟᱦᱟᱸ ᱡᱮ ᱱᱟᱦᱟᱜ ᱡᱟᱛᱨᱟ ᱫᱚᱲᱚ ᱢᱤᱫᱴᱟᱝ ᱨᱟᱹᱯᱩᱫ ᱮᱱᱟ, ᱡᱟᱦᱟᱸ ᱪᱮ ᱜᱳᱯᱤ ᱠᱟᱱᱦᱟᱭ ᱚᱯᱮᱨᱟ ᱢᱤᱫᱴᱟᱝ ᱨᱟᱹᱯᱩᱫ ᱮᱱᱟ, ᱚᱱᱟ ᱨᱮᱭᱟᱜ ᱠᱟᱹᱴᱤᱡ ᱛᱮᱦᱮᱧ ᱱᱟᱦᱟᱜ ᱵᱚᱱ ᱰᱤᱥᱠᱟᱥᱚᱱ ᱧᱚᱜᱟ᱾ ᱟᱫᱚ ᱤᱧᱟᱹᱜ ᱢᱮᱱ ᱦᱤᱥᱟᱹᱵ ᱫᱚ ᱪᱮ ᱵᱟᱝᱟ, ᱱᱚᱣᱟ ᱫᱚ ᱢᱟᱲᱟᱝ ᱠᱷᱚᱱ ᱪᱟᱹᱞᱩ ᱟᱠᱟᱱᱟ᱾ ᱟᱹᱛᱩ ᱵᱟᱝ ᱡᱟᱦᱟᱸ ᱨᱮ ᱯᱟᱛᱟ ᱦᱩᱭᱩᱜ, ᱫᱤᱥᱚᱢ ᱦᱚᱲ ᱠᱚ ᱨᱟᱹᱥᱠᱟᱹ ᱦᱚᱪᱚᱭᱮᱫ ᱠᱚᱣᱟ, ᱱᱚᱝᱠᱟ ᱜᱮ ᱦᱩᱱᱟᱹᱝ ᱛᱟᱦᱮᱸ ᱨᱮᱭᱟᱜ ᱫᱚᱨᱠᱟᱨ ᱛᱟᱦᱮᱸ ᱠᱟᱱᱟ᱾ ᱟᱫᱚ ᱪᱮᱫ ᱟᱨᱮᱢ ᱢᱮᱱᱟ, ᱚᱱᱟ ᱵᱮᱲᱟ ᱪᱮᱫ ᱞᱮᱠᱟᱭᱮᱱᱟ ᱪᱮ ᱵᱟᱝᱟ, ᱱᱚᱣᱟ ᱨᱮᱭᱟᱜ ᱰᱨᱟᱢᱟ ᱨᱮᱭᱟᱜ ᱱᱟᱥᱮ ᱱᱟᱥᱮ ᱤᱧ ᱦᱚᱸ ᱵᱤᱥᱚᱭ ᱤᱧ ᱵᱟᱰᱟᱭ ᱧᱚᱜᱼᱟ᱾ ᱛᱚ ᱚᱱᱟ ᱵᱤᱥᱚᱭ ᱜᱮ ᱱᱟᱦᱟᱜ ᱞᱟᱹᱭ ᱧᱚᱜᱮᱜᱼᱟ, ᱞᱮᱠᱤᱱ ᱤᱱᱟᱹᱜ ᱵᱟᱰᱟᱭ ᱠᱟᱜ ᱯᱮ ᱱᱟᱦᱟᱜ, ᱜᱳᱯᱤ ᱠᱟᱱᱦᱟᱭ ᱚᱯᱮᱨᱟ ᱫᱚ ᱨᱟᱹᱯᱩᱫ ᱮᱱᱟ ᱛᱟᱠᱚ᱾ ᱟᱨ ᱚᱱᱟ ᱨᱟᱹᱯᱩᱫ ᱨᱮᱭᱟᱜ ᱠᱟᱨᱚᱱ ᱫᱚ ᱦᱩᱭᱩᱜ ᱠᱟᱱᱟ, ᱩᱱᱤ ᱡᱟᱦᱟᱸᱭ ᱪᱮ ᱢᱟᱹᱞᱤᱠ, ᱢᱟᱹᱞᱤᱠ ᱫᱟᱭ ᱛᱮᱜᱮ ᱚᱱᱟ ᱦᱚᱸ ᱰᱤᱥᱴᱟᱵ ᱠᱚᱜᱼᱟ ᱦᱩᱱᱟᱹᱝ, ᱟᱨ ᱢᱟᱹᱞᱤᱠ ᱫᱟᱭ ᱛᱮᱜᱮ ᱚᱱᱟ ᱦᱚᱸ ᱨᱟᱹᱯᱩᱫ ᱮᱱᱟ᱾ ᱡᱟᱦᱟᱸ ᱪᱮ ᱚᱱᱟ ᱫᱚ ᱢᱟᱹᱞᱤᱠ ᱫᱚ ᱦᱩᱭᱩᱜ ᱠᱟᱱᱟ ᱠᱟᱸᱰᱚ, ᱵᱟᱠᱷᱟᱱ ᱪᱮᱨᱚ ᱵᱚᱱ ᱵᱷᱟᱹᱵᱤᱛᱚᱜᱼᱟ, ᱡᱟᱦᱟᱸ ᱪᱮ ᱫᱟᱨᱮ ᱢᱚᱡᱽᱵᱩᱛᱮ ᱫᱚᱦᱚᱭᱟ, ᱚᱱᱠᱟ ᱜᱮ ᱛᱟᱦᱮᱸ ᱠᱟᱱᱟ᱾ ᱟᱨ ᱟᱹᱰᱤᱜᱟᱱ ᱟᱠᱴᱚᱨ ᱠᱚᱠᱚ ᱛᱟᱦᱮᱸ ᱠᱟᱱ ᱜᱮᱭᱟ, ᱟᱨ ᱩᱱᱠᱩ ᱦᱚᱸ ᱛᱟᱞᱟ ᱴᱟᱺᱰᱤ ᱨᱮ ᱵᱟᱹᱜᱤᱭᱟᱫ ᱠᱚᱣᱟᱭ, ᱟᱨ ᱯᱩᱭᱥᱟᱹ ᱦᱚᱸ ᱴᱷᱤᱠ ᱥᱚᱢᱚᱭ ᱨᱮ ᱵᱟᱭ ᱮᱢᱟ ᱠᱚ ᱛᱟᱦᱮᱱ, ᱚᱱᱠᱟ ᱫᱷᱟᱨᱟᱜ ᱠᱟᱱ ᱛᱟᱦᱮᱱ᱾ ᱟᱨ ᱡᱟᱛᱨᱟ ᱯᱟᱹᱴᱤ ᱚᱱᱟ ᱨᱮᱫᱚ ᱛᱟᱭ ᱠᱷᱟᱹᱞᱤ ᱜᱟᱹᱰᱤ ᱢᱚᱴᱚᱨ ᱠᱚᱫᱚ ᱪᱮᱫ ᱦᱚᱸ ᱵᱟᱭ ᱛᱟᱦᱮᱸ ᱠᱟᱱᱟ᱾ ᱩᱱᱠᱩ ᱡᱟᱦᱟᱸ ᱪᱮ ᱟᱠᱴᱚᱨ ᱠᱚᱭ ᱟᱹᱜᱩ ᱠᱚᱣᱟ, ᱰᱟᱱᱥᱚᱨ ᱠᱚ, ᱵᱟᱠᱷᱟᱱ ᱟᱡᱟᱜ ᱪᱮᱫ ᱦᱚᱸ ᱚᱱᱠᱟ ᱯᱚᱨᱤᱵᱚᱦᱚᱱ ᱞᱟᱹᱜᱤᱫ ᱪᱮᱫ ᱦᱚᱸ ᱛᱟᱭ ᱵᱟᱭ ᱛᱟᱦᱮᱸ ᱠᱟᱱᱟ᱾ ᱥᱟᱫᱷᱟᱨᱚᱱᱚᱛᱚ ᱛᱟᱦᱮᱸ ᱠᱟᱱᱟ ᱛᱟᱭ ᱞᱟᱭᱤᱴ ᱠᱚ ᱛᱟᱦᱮᱸ ᱠᱟᱱᱟ, ᱦᱮᱸ ᱪᱮ, ᱟᱨ ᱞᱟᱭᱤᱴ ᱜᱮ ᱛᱟᱭ ᱛᱟᱦᱮᱸ ᱠᱟᱱᱟ, ᱟᱨ ᱥᱴᱮᱡᱽ ᱠᱚ ᱯᱟᱞᱮᱱ ᱛᱟᱦᱮᱸ ᱠᱟᱱᱟ, ᱥᱴᱮᱡᱽ ᱛᱟᱦᱮᱸ ᱠᱟᱱᱟ ᱟᱨ ᱞᱟᱭᱤᱴ ᱠᱚ ᱛᱟᱦᱮᱸ ᱠᱟᱱᱟ, ᱦᱮᱸ ᱪᱮ, ᱟᱡᱟᱜ ᱚᱱᱟ ᱥᱩᱢᱩᱝ ᱛᱟᱦᱮᱸ ᱠᱟᱱᱟ᱾ ᱟᱨ ᱦᱚᱲ ᱠᱚ ᱚᱠᱟ ᱨᱮᱪᱚ ᱠᱚ ᱞᱟᱹᱭ ᱵᱟᱲᱟᱭᱟ ᱠᱚ, ᱞᱟᱹᱭ ᱵᱟᱲᱟᱭᱮᱫ ᱜᱮᱭᱟ ᱠᱚ, ᱟᱨ ᱤᱭᱩᱴᱩᱵᱽ ᱨᱮᱦᱚᱸ ᱟᱹᱰᱤ ᱡᱳᱨ ᱯᱷᱮᱢᱟᱥᱚᱜ ᱠᱟᱱᱟ᱾ ᱛᱚ ᱚᱱᱟ ᱫᱚ ᱟᱠᱚ ᱫᱚ ᱢᱟᱲᱟᱝ ᱫᱚ ᱵᱤᱡᱮᱛᱟᱲᱟ ᱥᱮᱫ ᱨᱮᱠᱚ ᱫᱮᱠᱷᱟᱣᱮᱫ ᱛᱟᱦᱮᱱ, ᱦᱩᱭ ᱜᱚᱫ ᱱᱟ᱾ ᱟᱨ ᱵᱤᱡᱮᱛᱟᱲᱟ ᱥᱮᱫ ᱨᱮᱠᱚ ᱫᱮᱠᱷᱟᱣᱮᱫ ᱯᱚᱨᱮ, ᱤᱱᱟᱹ ᱯᱚᱨᱮ ᱩᱱᱠᱩ ᱟᱠᱴᱚᱨ ᱠᱚᱫᱚ ᱱᱟᱦᱟᱜ, ᱟᱨ ᱢᱟᱹᱞᱤᱠ ᱫᱚ, ᱢᱟᱹᱞᱤᱠ ᱦᱚᱸᱭ ᱛᱟᱦᱮᱸ ᱠᱟᱱ ᱜᱮᱭᱟ, ᱟᱠᱴᱚᱨ ᱠᱚᱫᱚᱭ ᱵᱷᱮᱡᱟ ᱢᱟᱲᱟᱝ ᱠᱮᱫ ᱠᱚᱣᱟ, ᱦᱮᱸ ᱪᱮ᱾ ᱟᱨ ᱢᱟᱹᱞᱤᱠ ᱫᱚ ᱱᱟᱦᱟᱜ ᱛᱟᱭᱚᱢ ᱮᱱᱟᱭ, ᱢᱮᱛᱟ ᱠᱚ ᱠᱟᱱᱟᱭ, "ᱪᱟᱞᱟᱣ ᱦᱟᱛᱟᱲᱚᱜ ᱯᱮ ᱱᱟᱦᱟᱜ, ᱤᱧ ᱦᱚᱸᱧ ᱥᱮᱴᱮᱨᱚᱜ ᱠᱟᱱᱟ", ᱦᱮᱸ ᱪᱮ᱾ ᱛᱟᱭᱚᱢ ᱛᱮᱫᱚ ᱚᱱᱟ ᱪᱟᱱᱥ ᱧᱮᱞ ᱟᱛᱮᱫ ᱩᱱᱤ ᱢᱟᱹᱞᱤᱠ ᱫᱚᱭ ᱩᱴᱷᱟᱹᱭᱮᱱᱟ, ᱦᱮᱸ ᱪᱮ᱾ ᱩᱴᱷᱟᱹᱭᱮᱱᱟᱭ ᱯᱚᱨᱮ ᱩᱱᱠᱩ ᱚᱱᱛᱮ ᱵᱚᱥ ᱥᱴᱮᱱᱰ ᱥᱮᱫ ᱨᱮ ᱡᱮ ᱚᱱᱮ ᱥᱩᱱᱩᱢ ᱦᱚᱸ ᱵᱟᱭ ᱛᱟᱦᱮᱸ ᱠᱟᱱᱟ ᱵᱚᱥ ᱨᱮ ᱛᱟᱠᱚ, ᱮᱱᱠᱷᱟᱱ ᱥᱩᱱᱩᱢ ᱠᱚ ᱫᱩᱞ ᱧᱚᱜᱟ, ᱵᱟᱨ ᱵᱟᱨ ᱠᱚ ᱯᱷᱳᱱᱟᱭ ᱠᱟᱱᱟ, ᱵᱟᱭ ᱨᱤᱥᱤᱵᱷᱮᱜᱼᱟ, ᱩᱱᱤ ᱫᱚᱭ ᱜᱟᱭᱚᱵ ᱟᱠᱟᱱᱟ᱾ ᱮᱱᱠᱷᱟᱱ ᱫᱚ ᱟᱫᱚ ᱚᱱᱠᱟ ᱫᱚ ᱵᱟᱭ ᱫᱚᱨᱠᱟᱨ ᱛᱟᱦᱮᱸ ᱠᱟᱱᱟ, ᱪᱮ ᱵᱟᱝᱟ ᱩᱱᱠᱩ ᱦᱚᱸ ᱛᱟᱞᱟ ᱴᱟᱺᱰᱤ ᱨᱮ ᱵᱟᱹᱜᱤᱭᱟᱫ ᱠᱚᱣᱟᱭ, ᱯᱩᱭᱥᱟᱹ ᱦᱚᱸ ᱵᱟᱭ ᱮᱢᱟ ᱟᱠᱟᱫ ᱠᱚᱣᱟ᱾ ᱨᱮᱸᱜᱮᱡ ᱡᱟᱞᱟ ᱩᱱᱠᱩ ᱦᱚᱸ ᱵᱷᱟᱹᱭ ᱢᱤᱫ ᱵᱟᱨ ᱯᱩᱭᱥᱟᱹ ᱠᱟᱢᱟᱣ ᱞᱟᱹᱜᱤᱫ ᱠᱚ ᱪᱟᱦᱟᱸᱭᱮᱫ ᱛᱮᱠᱚ ᱪᱮ ᱚᱱᱟ ᱜᱩᱯᱤ ᱠᱟᱱᱦᱟᱭ ᱟᱢᱟᱜ ᱯᱨᱚᱰᱟᱠᱴ ᱨᱮᱠᱚ ᱵᱚᱞᱚᱭᱮᱱᱟ, ᱡᱟᱦᱟᱸ ᱪᱮ ᱟᱢᱟᱜ ᱠᱳᱢᱯᱟᱱᱤ ᱦᱤᱥᱟᱹᱵ ᱛᱟᱦᱮᱸ ᱠᱟᱱᱟ᱾ ᱪᱮᱫ ᱞᱮᱠᱟᱨᱮ ᱟᱢᱮᱢ ᱵᱮᱥᱛᱮᱢ ᱤᱭᱟᱹᱭᱟ, ᱚᱱᱟᱢ ᱵᱷᱟᱹᱵᱤᱛᱟ ᱟᱢ ᱫᱚ᱾ ᱟᱠᱴᱚᱨ ᱠᱚ ᱪᱮᱫ ᱞᱮᱠᱟ ᱵᱮᱥ ᱡᱚᱢ ᱧᱩ ᱠᱚ ᱧᱟᱢᱮᱫᱼᱟ ᱪᱮ ᱵᱟᱝᱟ, ᱵᱮᱥ ᱥᱚᱢᱚᱭ ᱨᱮ ᱴᱟᱠᱟ ᱠᱚ ᱧᱟᱢᱮᱫᱼᱟ ᱪᱮ ᱵᱟᱝᱟ᱾ ᱛᱚ ᱟᱡ ᱫᱚ ᱢᱟᱲᱟᱝ ᱨᱮᱜᱮ ᱚᱱᱟ ᱯᱩᱭᱥᱟᱹ ᱠᱚᱫᱚᱭ ᱥᱟᱵ ᱠᱟᱜ ᱠᱟᱱᱟ᱾ ᱡᱟᱦᱟᱸ ᱵᱮᱲᱟ ᱪᱮ ᱡᱟᱦᱟᱸ ᱨᱮᱜᱮ ᱰᱨᱟᱢᱟ ᱠᱚ ᱪᱟᱞᱟᱜ ᱠᱟᱱᱟ, ᱩᱱᱠᱩ ᱫᱚ ᱢᱟᱲᱟᱝ ᱨᱮᱜᱮ ᱯᱩᱭᱥᱟᱹ ᱫᱚᱠᱚ ᱥᱟᱵ ᱴᱷᱤᱠ ᱠᱟᱜᱼᱟ᱾ ᱟᱠᱚ ᱡᱟᱦᱟᱸ ᱛᱤᱱᱟᱹᱜ ᱠᱚ ᱦᱤᱡᱩᱜᱼᱟ ᱵᱟᱠᱚ ᱦᱤᱡᱩᱜᱼᱟ ᱧᱮᱧᱮᱞ ᱦᱚᱲ, ᱚᱱᱟ ᱫᱚ ᱵᱟᱠᱚ ᱵᱩᱡᱷᱟᱹᱣᱟ᱾ ᱟᱫᱚ ᱟᱠᱚ ᱫᱚᱠᱚ ᱥᱟᱵ ᱠᱟᱜ ᱜᱮᱭᱟ ᱦᱩᱱᱟᱹᱝ, ᱯᱩᱭᱥᱟᱹ ᱠᱚᱫᱚ ᱟᱹᱵᱩᱞ ᱛᱟᱦᱮᱱᱟ᱾ ᱞᱮᱠᱤᱱ ᱩᱱᱤ ᱫᱚ ᱯᱟᱞᱮᱱ ᱞᱟᱞᱪᱤ ᱞᱮᱠᱟᱱ ᱦᱚᱲ ᱠᱟᱱᱟᱭ ᱪᱮ ᱪᱮᱫ ᱯᱨᱚᱵᱞᱮᱢ ᱨᱮ ᱪᱮᱫ ᱪᱤᱠᱟᱹᱭᱮᱱᱟ, ᱟᱨ ᱚᱱᱠᱟᱭ ᱜᱟᱭᱚᱵ ᱮᱱᱟ᱾ ᱯᱩᱭᱥᱟᱹᱭ ᱧᱮᱞ ᱠᱮᱜᱼᱟ ᱯᱟᱞᱮᱱ ᱰᱷᱮᱨ ᱫᱷᱟᱨᱟ, ᱩᱴᱷᱟᱹᱭᱮᱱᱟᱭ᱾ ᱛᱚ ᱱᱚᱣᱟ ᱜᱮ ᱱᱟᱦᱟᱜ ᱵᱷᱤᱰᱤᱭᱳ ᱫᱚ ᱛᱮᱦᱮᱧ ᱫᱚ ᱱᱟᱦᱟᱜ ᱞᱟᱹᱭ ᱨᱮᱭᱟᱜ ᱛᱤᱧ ᱢᱮᱱᱟᱜᱼᱟ ᱱᱚᱣᱟ ᱜᱮ᱾ ᱟᱨ ᱛᱮᱦᱮᱧ ᱢᱟ ᱤᱱᱟᱹᱜ ᱠᱷᱟᱥ ᱵᱟᱝᱟ, ᱱᱚᱛᱮᱧ ᱦᱮᱡ ᱟᱠᱟᱱᱟ ᱫᱟᱬᱟ ᱵᱟᱲᱟᱭ ᱞᱮᱠᱟ᱾ ᱟᱨ ᱟᱫᱚᱧ ᱪᱟᱦᱟᱣ ᱠᱮᱜᱼᱟ ᱪᱮ ᱵᱟᱝᱟ ᱚᱱᱟ ᱨᱮ ᱟᱯᱰᱮᱴ ᱤᱧ ᱞᱟᱹᱭ ᱟᱯᱮᱭᱟ ᱪᱮ ᱵᱟᱝᱟ ᱜᱩᱯᱤ ᱠᱟᱱᱦᱟᱭ ᱚᱯᱮᱨᱟ ᱫᱚ ᱪᱟᱵᱟ ᱟᱠᱟᱱᱟ᱾ ᱟᱨ ᱵᱤᱡᱮᱛᱟᱲᱟ ᱥᱮᱫ ᱨᱮ ᱫᱮᱠᱷᱟᱭᱮᱫ ᱛᱟᱦᱮᱱ, ᱚᱱᱟ ᱢᱟᱧ ᱞᱟᱹᱭ ᱟᱯᱮ ᱠᱟᱱ ᱜᱮᱭᱟ᱾ ᱟᱨ ᱱᱚᱝᱠᱟ ᱜᱮ ᱱᱟᱦᱟᱜ ᱵᱮᱥ ᱵᱮᱥ ᱵᱞᱚᱜ ᱨᱮᱵᱚᱱ ᱧᱟᱯᱟᱢᱟ᱾ ᱡᱩᱫᱤ ᱯᱮ ᱠᱩᱥᱤᱭᱟᱜᱼᱟ ᱮᱱᱠᱷᱟᱱ ᱫᱚ ᱞᱟᱭᱤᱠ ᱟᱨ ᱥᱟᱵᱥᱠᱨᱟᱭᱤᱵ ᱛᱟᱵᱚᱱ ᱯᱮ᱾ ᱟᱨ ᱤᱧ ᱪᱟᱦᱟᱭᱟ ᱪᱮ ᱵᱟᱝᱟ ᱥᱟᱵᱥᱠᱨᱟᱭᱤᱵ ᱧᱚᱜᱟ ᱯᱮ ᱟᱨ ᱵᱮᱥ ᱥᱟᱯᱳᱨᱴ ᱯᱮ ᱤᱢᱟᱹᱧ ᱠᱷᱟᱱ ᱫᱚ ᱤᱧ ᱦᱚᱸ ᱯᱟᱞᱮ ᱪᱚ ᱵᱮᱥ ᱵᱮᱥ ᱵᱞᱚᱜ ᱤᱧ ᱟᱹᱜᱩᱭᱟ, ᱤᱧᱤᱧ ᱪᱟᱦᱟᱭᱮᱜᱼᱟ᱾ ᱟᱨ ᱩᱱᱤ ᱫᱚ ᱱᱟᱦᱟᱜ ᱦᱟᱸᱥᱫᱟᱜ, ᱪᱤᱞᱤ ᱦᱟᱸᱥᱫᱟᱜ ᱠᱟᱱ ᱪᱚᱭ, ᱦᱟᱸᱥᱫᱟᱜ ᱴᱟᱭᱴᱮᱞ ᱛᱟᱭ᱾ ᱟᱨ ᱩᱱᱤ ᱢᱟᱹᱞᱤᱠ ᱫᱚ ᱱᱟᱦᱟᱜ ᱛᱟᱦᱮᱸ ᱠᱟᱱᱟ ᱦᱟᱸᱥᱫᱟᱜ, ᱦᱮᱸ ᱪᱮ᱾ ᱟᱪᱪᱷᱟ, ᱴᱷᱤᱠ ᱜᱮᱭᱟ, ᱱᱚᱝᱠᱟ ᱜᱮ ᱱᱟᱦᱟᱜ ᱱᱟᱣᱟ ᱱᱟᱣᱟ ᱵᱞᱚᱜ ᱨᱮᱵᱚᱱ ᱧᱟᱯᱟᱢᱟ᱾ Thank you, ᱚᱯᱮᱠᱠᱷᱟ ᱠᱟᱜ ᱯᱮ, ᱟᱨᱦᱚᱸ ᱪᱟᱸᱜᱟ ᱪᱟᱸᱜᱟ ᱵᱞᱚᱜ ᱱᱟᱦᱟᱜ ᱵᱚᱱ ᱟᱹᱜᱩᱭᱟ, ᱦᱮᱸ ᱪᱮ᱾